ᱜᱟᱛᱮ ᱤᱧ ᱨᱮ ᱢᱚᱱᱮ, ᱤᱧ ᱦᱚᱸ ᱛᱚ ᱜᱟᱛᱮ ᱟᱢ ᱨᱮ᱾ ᱟᱨ ᱡᱚᱦᱟᱨ ᱜᱮ ᱥᱟᱱᱟᱢ ᱠᱚ, ᱟᱨ ᱢᱤᱫᱴᱮᱡ ᱵᱞᱚᱜ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ᱾ ᱟᱨ ᱛᱮᱦᱮᱧ ᱦᱮᱡ ᱠᱟᱱ ᱛᱟᱵᱚᱱᱟ ᱱᱚᱣᱟ ᱱᱤᱢ ᱟᱲᱟᱜ ᱛᱤᱭᱳᱜ ᱦᱩᱭᱩᱜᱼᱟ ᱱᱚᱰᱮ᱾ ᱟᱨ ᱵᱟᱦᱟ ᱵᱚᱸᱜᱟ ᱠᱚᱢᱟ ᱯᱟᱨᱚᱢ ᱵᱟᱲᱟᱭᱮᱱ ᱛᱟᱵᱚᱱᱟ, ᱟᱨ ᱱᱚᱣᱟ ᱫᱤᱠᱩ ᱠᱚᱣᱟᱜ ᱦᱳᱞᱤ ᱛᱤᱭᱳᱜ ᱠᱟᱱ ᱛᱟᱵᱚᱱᱟ 14 ᱛᱟᱹᱨᱤᱠᱷ᱾ ᱟᱨ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱤᱢ ᱟᱲᱟᱜ ᱛᱤᱭᱳᱜ ᱤᱧ ᱦᱮᱡ ᱠᱟᱱ ᱛᱟᱵᱚᱱᱟ᱾ ᱟᱨ ᱱᱚᱰᱮ ᱜᱮ ᱱᱤᱢ ᱟᱲᱟᱜ ᱛᱤᱭᱳᱜ ᱦᱩᱭᱩᱜᱼᱟ, ᱩᱥᱠᱮ ᱵᱟᱫ ᱫᱟᱹᱛᱟᱹᱱᱤ ᱵᱟᱲᱟ ᱦᱩᱭᱩᱜᱼᱟ, ᱩᱥᱠᱮ ᱦᱩᱛᱩᱢ ᱵᱟᱲᱟ ᱦᱩᱭᱩᱜᱼᱟ, ᱩᱥᱠᱮ ᱵᱟᱫ ᱯᱟᱭᱨᱟᱜ ᱠᱚ ᱦᱩᱭᱩᱜᱼᱟ, ᱩᱥᱠᱮ ᱵᱟᱫ ᱪᱚᱞᱚ ᱛᱚᱵᱮ ᱱᱤᱢ ᱟᱲᱟᱜ ᱵᱚᱱ ᱛᱤᱭᱳᱜ ᱞᱮᱜᱮ᱾ ᱟᱨ ᱱᱚᱰᱮ ᱯᱮ ᱧᱮᱞ ᱫᱟᱲᱮᱭᱟᱜ ᱠᱟᱱ ᱛᱟᱵᱚᱱ ᱜᱮᱭᱟ ᱱᱤᱢ ᱟᱲᱟᱜ, ᱱᱚᱜᱼᱚ ᱱᱟ ᱫᱟᱨᱮᱧ ᱫᱮᱡᱚᱜ ᱛᱟᱵᱚᱱᱟ, ᱧᱮᱞ ᱫᱟᱲᱮᱭᱟᱜ ᱠᱟᱱ ᱜᱮᱭᱟ ᱯᱮ᱾ ᱚᱱᱠᱟ ᱛᱤᱧ ᱫᱮᱡᱚᱜᱼᱟ ᱦᱟᱸᱜ᱾ ᱟᱨ ᱛᱚᱵᱮ ᱪᱚᱴ ᱨᱮᱧ ᱫᱮᱠᱷᱟᱣ ᱟᱵᱚᱱᱟ ᱦᱟᱸᱜ, ᱫᱮᱡ ᱠᱟᱛᱮ ᱪᱚᱴ ᱨᱮ ᱪᱮᱫ ᱞᱮᱠᱟ ᱵᱷᱤᱭᱩ ᱧᱮᱞᱚᱜᱼᱟ ᱪᱮᱛᱟᱱ ᱠᱷᱚᱱ, ᱟᱨ ᱱᱤᱢ ᱟᱲᱟᱜ ᱪᱮᱫ ᱞᱮᱠᱟ ᱥᱤᱫ ᱦᱩᱭᱩᱜᱼᱟ᱾ ᱛᱚ ᱠᱚᱱᱴᱤᱱᱤᱭᱩ ᱵᱞᱚᱜ ᱨᱮ ᱵᱟᱱᱟᱣ ᱦᱚᱸ ᱯᱮ ᱛᱟᱦᱮᱱ ᱛᱟᱵᱚᱱᱟ᱾ ᱟᱨ ᱜᱟᱛᱮ ᱠᱚ, ᱱᱤᱛᱚᱜ ᱤᱧ ᱫᱮᱡ ᱟᱠᱟᱱ ᱛᱟᱵᱚᱱᱟ ᱪᱚᱴ, ᱧᱮᱞ ᱫᱟᱲᱮᱭᱟᱜ ᱠᱟᱱ ᱜᱮᱭᱟ ᱯᱮ ᱚᱱᱟ ᱠᱚ ᱱᱤᱢ ᱟᱲᱟᱜ ᱱᱚᱜᱼᱚᱭ ᱤᱱᱟᱹᱜ ᱜᱟᱱᱤᱧ ᱥᱤᱫ ᱟᱠᱟᱫ ᱛᱟᱵᱚᱱᱟ᱾ ᱟᱨ ᱞᱟᱛᱟᱨ ᱥᱮᱫ ᱯᱮ ᱧᱮᱞ ᱫᱟᱲᱮᱭᱟᱜ ᱠᱟᱱᱟ, ᱞᱟᱛᱟᱨ ᱥᱮᱱᱟᱜ ᱵᱷᱤᱭᱩ ᱯᱮ ᱧᱮᱞ, ᱤᱧ ᱯᱮ ᱧᱮᱞ ᱫᱟᱲᱮᱭᱟᱹᱧ ᱠᱟᱱ ᱜᱮᱭᱟ, ᱱᱚᱸᱰᱮ ᱫᱮᱡ ᱟᱠᱟᱱᱟᱹᱧ᱾ ᱟᱨᱤᱧ ᱥᱤᱭᱮᱫ ᱛᱟᱵᱚᱱᱟ ᱱᱚᱸᱰᱮ ᱠᱷᱚᱡ ᱜᱮ, ᱧᱮᱞ ᱫᱟᱲᱮᱭᱟᱜ ᱠᱟᱱ ᱜᱮᱭᱟ ᱯᱮ᱾ ᱱᱚᱣᱟ ᱠᱚ ᱥᱤᱫ ᱵᱟᱲᱟ ᱦᱩᱭᱩᱜ ᱠᱟᱱᱟ᱾ ᱟᱨ ᱥᱤᱫ ᱵᱟᱲᱟ ᱠᱟᱛᱮ ᱚᱲᱟᱜ ᱪᱟᱞᱟᱣ ᱦᱩᱭᱩᱜᱼᱟ ᱦᱟᱸᱜ᱾ ᱟᱨ ᱱᱚᱣᱟ ᱵᱷᱟᱹᱡᱤ ᱦᱩᱭᱩᱜᱼᱟ, ᱱᱚᱣᱟ ᱵᱷᱟᱹᱡᱤ ᱠᱟᱛᱮ ᱡᱚᱢ ᱦᱩᱭᱩᱜᱼᱟ᱾ ᱦᱟᱲᱦᱟᱜ ᱠᱟᱱᱟ ᱥᱮ ᱵᱟᱝ ᱦᱟᱲᱦᱟᱜ ᱠᱟᱱᱟ ᱦᱟᱸᱜ, ᱵᱷᱟᱹᱡᱤ ᱠᱟᱛᱮ ᱵᱚᱱ ᱡᱚᱢᱟ᱾ ᱟᱨ ᱱᱤᱭᱟᱹᱛᱤᱧ ᱞᱟᱹᱭ ᱵᱚᱱᱟ᱾ ᱟᱨ ᱱᱤᱛ ᱫᱷᱟᱹᱨᱤᱡ ᱛᱮ ᱟᱵᱚᱣᱟᱜ ᱡᱷᱟᱲᱠᱷᱚᱸᱰ ᱡᱷᱩᱢᱠᱟ ᱯᱨᱚᱰᱟᱠᱥᱚᱱ ᱤᱭᱩᱴᱩᱵᱽ ᱪᱮᱱᱮᱞ ᱵᱟᱯᱮ ᱥᱟᱵᱥᱠᱨᱟᱭᱤᱵ ᱠᱟᱫᱟ, ᱮᱱᱠᱷᱟᱱ ᱥᱟᱵᱥᱠᱨᱟᱭᱤᱵ ᱛᱟᱵᱚᱱ ᱯᱮ᱾ ᱟᱨ ᱱᱚᱝᱠᱟ ᱜᱮ ᱯᱷᱮᱢᱤᱞᱤ ᱵᱞᱚᱜ ᱥᱮ ᱡᱟᱦᱟᱸ ᱥᱮᱫ ᱫᱟᱬᱟᱱ ᱨᱮᱱᱟᱜ, ᱜᱷᱩᱢᱟᱹᱜ ᱨᱮᱱᱟᱜ ᱥᱮ ᱡᱟᱦᱟᱸ ᱠᱚᱨᱮᱱᱟᱜ ᱵᱟᱯᱞᱟ ᱚᱲᱟᱜ ᱠᱚᱨᱮᱱᱟᱜ ᱵᱞᱚᱜ ᱵᱷᱤᱰᱤᱭᱳ ᱱᱚᱣᱟ ᱤᱭᱩᱴᱩᱵᱽ ᱪᱮᱱᱮᱞ ᱨᱮᱯᱮ ᱧᱮᱞ ᱧᱟᱢᱟ᱾ ᱢᱟ ᱮᱱᱠᱷᱟᱱ ᱠᱚᱱᱴᱤᱱᱤᱭᱩ ᱵᱷᱤᱰᱤᱭᱳ ᱫᱚ ᱧᱮᱞ ᱛᱟᱵᱚᱱ ᱯᱮ᱾ ᱟᱨ ᱛᱤᱨᱮ ᱚᱲᱟᱜ ᱥᱮᱴᱮᱨ ᱦᱩᱭᱩᱜ ᱠᱟᱱᱟ ᱦᱟᱸᱜ, ᱟᱨ ᱚᱱᱟ ᱵᱷᱟᱹᱡᱤ ᱠᱟᱛᱮ ᱡᱚᱢ ᱦᱩᱭᱩᱜᱼᱟ᱾ ᱛᱚ ᱠᱚᱱᱴᱤᱱᱤᱭᱩ ᱵᱞᱚᱜ ᱨᱮ ᱵᱟᱱᱟᱣ ᱛᱟᱦᱮᱱ ᱛᱟᱵᱚᱱ ᱯᱮ, ᱟᱨ ᱦᱟᱢᱮᱥᱟ ᱠᱩᱥᱤ ᱨᱟᱹᱥᱠᱟᱹ ᱨᱮ ᱛᱟᱦᱮᱱ ᱛᱟᱵᱚᱱ ᱯᱮ, ᱟᱨ ᱞᱟᱭᱤᱯᱷ ᱨᱮ ᱟᱨ ᱠᱩᱪ ᱱᱟ ᱠᱩᱪ, ᱠᱩᱪ ᱠᱟᱹᱢᱤ ᱛᱟᱵᱚᱱ ᱯᱮ, ᱟᱨ ᱞᱟᱦᱟ ᱥᱮᱫ ᱛᱟᱲᱟᱢ ᱛᱟᱵᱚᱱ ᱯᱮ᱾ ᱢᱟ ᱮᱱᱠᱷᱟᱱ ᱟᱲᱟᱜ ᱤᱧ ᱥᱤᱫ ᱛᱟᱵᱚᱱ᱾ ᱡᱤᱣᱤ ᱯᱩᱛᱷᱤ ᱨᱮ ᱠᱟᱹᱦᱱᱤ ᱫᱚᱧ ᱚᱞᱟ, ᱚᱱᱟ ᱯᱩᱛᱷᱤ ᱫᱚ ᱚᱠᱚᱭᱮ ᱯᱟᱲᱦᱟᱣᱟ? ᱡᱤᱣᱤ ᱯᱩᱛᱷᱤ ᱨᱮ ᱠᱟᱹᱦᱱᱤ ᱫᱚᱧ ᱚᱞᱟ, ᱚᱱᱟ ᱠᱟᱹᱦᱱᱤ ᱚᱠᱚᱭᱮ ᱯᱟᱲᱦᱟᱣᱟ? ᱡᱤᱣᱤ ᱯᱩᱛᱷᱤ ᱨᱮ ᱠᱟᱹᱦᱱᱤ ᱫᱚᱧ ᱚᱞᱟ, ᱚᱱᱟ ᱯᱩᱛᱷᱤ ᱫᱚ ᱚᱠᱚᱭᱮ ᱯᱟᱲᱦᱟᱣᱟ? ᱤᱧ ᱫᱚᱧ ᱫᱮᱡ ᱟᱠᱟᱱᱟ ᱱᱤᱢ ᱫᱟᱨᱮ ᱨᱮ, ᱱᱤᱢ ᱥᱟᱠᱟᱢᱤᱧ ᱥᱤᱥᱤᱜ ᱠᱟᱱᱟ, ᱤᱧ ᱫᱚᱧ ᱫᱮᱡ ᱟᱠᱟᱱᱟ ᱱᱤᱢ ᱫᱟᱨᱮ ᱨᱮ, ᱱᱤᱢ ᱥᱟᱠᱟᱢᱤᱧ ᱥᱤᱥᱤᱜ ᱠᱟᱱᱟ᱾ ᱚᱲᱟᱜ ᱨᱮ ᱪᱟᱞᱟᱣ ᱠᱟᱛᱮ ᱵᱚᱱ ᱡᱚᱢᱟ ᱱᱤᱢ ᱥᱟᱠᱟᱢ ᱵᱷᱟᱹᱡᱤ, ᱦᱚᱲᱢᱚ ᱨᱮ ᱨᱳᱜᱽ ᱟᱡᱟᱨ ᱵᱟᱝ ᱦᱤᱡᱩᱜᱼᱟ᱾ ᱱᱤᱢ ᱥᱟᱠᱟᱢ ᱵᱚᱱ ᱡᱚᱢᱟ ᱟᱨ ᱦᱚᱲᱢᱚ ᱥᱩᱠᱷᱤᱭᱟᱹ ᱨᱮᱵᱚᱱ ᱫᱚᱦᱚᱭᱟ᱾ ᱟᱨ ᱱᱤᱛᱤᱧ ᱯᱷᱮᱰᱮᱱ ᱛᱟᱵᱚᱱᱟ ᱱᱚᱜᱼᱚ ᱱᱚᱝᱠᱟ ᱠᱷᱮᱛ ᱵᱟᱹᱭᱦᱟᱹᱲ ᱛᱟᱞᱮ ᱱᱚᱜᱼᱚ ᱱᱚᱝᱠᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱢᱚᱴᱨᱟ ᱨᱮᱫᱚ ᱢᱮᱱᱟᱜᱼᱟ ᱱᱤᱢ ᱟᱲᱟᱜ ᱟᱨ ᱫᱟᱹᱛᱟᱹᱱᱤ ᱤᱫᱤ ᱛᱚᱨᱟᱭᱮᱫ ᱛᱟᱵᱚᱱᱟ᱾ ᱛᱚ ᱠᱚᱱᱴᱤᱱᱤᱭᱩ ᱵᱞᱚᱜ ᱨᱮ ᱵᱮᱱᱟᱣ ᱛᱟᱦᱮᱱ ᱛᱟᱵᱚᱱ ᱯᱮ, ᱚᱲᱟᱜ ᱵᱚᱱ ᱥᱮᱴᱮᱨ ᱞᱮᱱ ᱜᱮ᱾ ᱩᱥᱠᱮ ᱵᱟᱫ ᱱᱚᱣᱟ ᱠᱚ ᱥᱟᱞᱟ ᱵᱟᱲᱟ ᱦᱩᱭᱩᱜᱼᱟ, ᱵᱷᱟᱹᱡᱤ ᱦᱩᱭᱩᱜᱼᱟ᱾ ᱟᱨ ᱢᱤᱫᱴᱮᱡ ᱥᱮᱨᱮᱧ ᱠᱟᱹᱴᱤᱡ ᱢᱟᱨᱟᱝ ᱟᱸᱡᱚᱢ ᱠᱟᱱᱟ, ᱱᱚᱣᱟ ᱫᱷᱟᱹᱨᱛᱤ ᱨᱮ ᱢᱟᱹᱱᱢᱤ ᱡᱟᱱᱟᱢ ᱵᱚᱱ ᱦᱟᱛᱟᱣ ᱟᱠᱟᱫᱟ, ᱠᱩᱥᱤ ᱨᱟᱹᱥᱠᱟᱹ ᱨᱮᱵᱚᱱ ᱛᱟᱦᱮᱱᱟ, ᱵᱟᱵᱚᱱ ᱮᱜᱮᱨ ᱛᱟᱯᱟᱢᱚᱜ᱾ ᱱᱚᱣᱟ ᱫᱷᱩᱲᱤ ᱫᱷᱟᱹᱨᱛᱤ ᱨᱮ ᱚᱠᱚᱭ ᱦᱚᱸ ᱵᱟᱝ ᱵᱚᱱ ᱛᱟᱦᱮᱱᱟ, ᱚᱱᱟᱛᱤᱧ ᱢᱮᱱᱟ ᱠᱩᱥᱤ ᱨᱟᱹᱥᱠᱟᱹ ᱛᱮ ᱫᱤᱱ ᱵᱚᱱ ᱠᱷᱟᱸᱰᱟᱣᱟ᱾ ᱛᱚ ᱠᱚᱱᱴᱤᱱᱤᱭᱩ ᱚᱲᱟᱜ ᱵᱚᱱ ᱥᱮᱴᱮᱨ ᱞᱮᱱ ᱜᱮ᱾ ᱟᱨ ᱵᱟᱲᱟᱭ ᱜᱮᱭᱟ ᱯᱮ ᱤᱧᱟᱹᱜ ᱤᱭᱩᱴᱩᱵᱽ ᱪᱮᱱᱮᱞ ᱨᱮᱫᱚ ᱮᱱᱴᱟᱨᱴᱮᱱᱢᱮᱱᱴ ᱟᱨ ᱠᱩᱥᱤ ᱨᱟᱹᱥᱠᱟᱹ ᱵᱚᱱ ᱛᱟᱦᱮᱱᱟ, ᱚᱱᱠᱟᱱᱟᱜ ᱵᱷᱤᱰᱤᱭᱳ ᱜᱮ ᱦᱤᱡᱩᱜᱼᱟ ᱱᱚᱣᱟ ᱨᱮᱫᱚ᱾ ᱛᱚ ᱠᱚᱱᱴᱤᱱᱤᱭᱩ ᱵᱞᱚᱜ ᱨᱮ ᱵᱮᱱᱟᱣ ᱛᱟᱦᱮᱱ ᱛᱟᱵᱚᱱ ᱯᱮ ᱟᱨ ᱡᱷᱟᱲᱠᱷᱚᱸᱰ ᱡᱷᱩᱱᱠᱟ ᱯᱨᱚᱰᱟᱠᱥᱚᱱ ᱤᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱵᱚᱱ ᱥᱮᱴᱮᱨ ᱞᱮᱱ ᱜᱮ ᱚᱲᱟᱜ ᱛᱮ᱾ ᱛᱮ ᱤᱧ ᱨᱮ ᱢᱚᱱᱮ, ᱤᱧ ᱦᱚᱸ ᱛᱚ ᱜᱟᱛᱮ ᱟᱢ ᱨᱮ᱾ ᱟᱨ ᱱᱚᱰᱮ ᱜᱟᱰᱟ ᱥᱮᱫ ᱦᱮᱡ ᱦᱩᱭᱱᱟ, ᱯᱟᱭᱨᱟ ᱛᱟᱨᱟ ᱦᱩᱭᱱᱟ ᱮᱠᱮᱵᱟᱨᱮ ᱮᱠᱫᱚᱢ᱾ ᱪᱮᱫ ᱵᱟᱨ ᱵᱟᱨ ᱜᱟᱰᱟ ᱥᱮᱫ ᱮᱢ ᱦᱤᱡᱩᱜᱼᱟ, ᱱᱚᱛᱮ ᱯᱟᱭᱨᱟ ᱛᱟᱨᱟ ᱦᱩᱭᱱᱟ᱾ ᱟᱨ ᱱᱚᱜᱼᱚᱭ ᱱᱤᱢ ᱥᱟᱠᱟᱢ ᱦᱟᱹᱨ ᱥᱟᱯᱷᱟ ᱦᱩᱭᱱᱟ, ᱡᱚᱢ ᱛᱟᱨᱟ ᱥᱮᱛᱟᱜ ᱥᱮᱛᱟᱜ ᱨᱮ ᱠᱷᱟᱹᱞᱤ ᱯᱮᱴ ᱨᱮ᱾ ᱧᱮᱞ ᱫᱟᱲᱮᱭᱟᱜ ᱠᱟᱱ ᱜᱮᱭᱟ ᱯᱮ ᱱᱚᱜᱼᱚᱭ᱾ ᱱᱤᱢ ᱟᱲᱟᱜ, ᱱᱤᱢ ᱟᱲᱟᱜ ᱥᱟᱠᱟᱢ ᱵᱟᱨᱟᱵᱚᱨ ᱡᱚᱢ ᱤᱫᱤ ᱞᱮᱠᱷᱟᱡ ᱵᱚᱞᱮ ᱦᱚᱲᱢᱚ ᱨᱮ ᱨᱳᱜᱽ ᱟᱡᱟᱨ ᱵᱟᱝ ᱦᱤᱡᱩᱜᱼᱟ ᱟᱨ ᱯᱩᱥᱨᱤ ᱠᱚᱦᱚᱸ ᱵᱟᱝ ᱨᱟᱠᱟᱵ ᱵᱟᱲᱟᱜᱼᱟ ᱵᱚᱞᱮ ᱦᱚᱲᱢᱚ ᱨᱮ᱾ ᱟᱨ ᱟᱯᱮ ᱦᱚᱸ ᱡᱚᱢ ᱛᱟᱵᱚᱱ ᱯᱮ, ᱴᱨᱟᱭ ᱠᱟᱛᱮ ᱧᱮᱞ ᱞᱮᱜᱟᱭ ᱯᱮ, ᱯᱩᱥᱨᱤ ᱠᱚ ᱨᱟᱠᱟᱵ ᱥᱮ ᱵᱟᱝ ᱨᱟᱠᱟᱵᱼᱟ᱾ ᱛᱚ ᱠᱚᱱᱴᱤᱱᱤᱭᱩ ᱚᱲᱟᱜ ᱥᱮᱴᱮᱨ ᱯᱟᱭᱨᱟ ᱛᱟᱨᱟ ᱦᱩᱭᱱᱟ, ᱧᱮᱞ ᱦᱩᱭᱩᱜ ᱠᱟᱱ ᱜᱮᱭᱟ ᱯᱮ᱾ ᱛᱚ ᱠᱚᱱᱴᱤᱱᱤᱭᱩ ᱚᱲᱟᱜ ᱵᱚᱱ ᱥᱮᱴᱮᱨ ᱞᱮᱱ ᱜᱮ᱾ ᱥᱮᱴᱮᱨ ᱦᱩᱭᱮᱱ ᱛᱟᱵᱚᱱᱟ, ᱧᱮᱞ ᱫᱟᱲᱮᱭᱟᱜ ᱠᱟᱱ ᱜᱮᱭᱟ ᱯᱮ, ᱫᱟᱠᱟ ᱠᱚ ᱪᱚᱸᱫᱟ ᱦᱩᱭ ᱵᱟᱲᱟᱭ ᱠᱟᱱᱟ᱾ ᱟᱨ ᱚᱲᱟᱜ ᱥᱮᱴᱮᱨ ᱦᱩᱭᱮᱱ ᱛᱟᱵᱚᱱᱟ᱾ ᱟᱨ ᱱᱚᱜᱼᱚ ᱱᱚᱰᱮᱧ ᱫᱚᱦᱚ ᱟᱠᱟᱫ ᱛᱟᱵᱚᱱᱟ, ᱧᱮᱞ ᱫᱟᱲᱮᱭᱟᱜ ᱠᱟᱱ ᱜᱮᱭᱟ ᱯᱮ, ᱟᱲᱟᱜ ᱛᱤᱧ ᱟᱲᱟᱜ᱾ ᱛᱚ ᱵᱞᱚᱜ ᱵᱷᱤᱰᱤᱭᱳ ᱫᱚ ᱦᱟᱸᱜ ᱵᱷᱟᱹᱡᱤ ᱠᱟᱛᱮ ᱢᱟᱧ ᱵᱮᱞᱟᱨ ᱛᱮᱜᱮᱧ ᱡᱚᱢ ᱠᱮᱫ ᱛᱟᱵᱚᱱᱟ᱾ ᱦᱟᱲᱦᱟᱫ ᱫᱚ ᱟᱹᱰᱤ ᱟᱹᱰᱤ ᱦᱟᱲᱦᱟᱫ ᱠᱟᱱᱟ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱪᱮᱫ ᱞᱮᱠᱟ ᱵᱩᱡᱷᱟᱹᱣ ᱠᱮᱫ ᱛᱟᱵᱚᱱᱟ ᱮᱦᱚᱵ ᱠᱷᱚᱱ ᱢᱩᱪᱟᱹᱫ ᱫᱷᱟᱹᱨᱤᱡ, ᱟᱨ ᱠᱚᱢᱮᱱᱴ ᱛᱟᱵᱚᱱ ᱯᱮ, ᱟᱨ ᱟᱵᱚᱣᱟᱜ ᱡᱷᱟᱲᱠᱷᱚᱸᱰ ᱡᱚᱱᱚᱠᱟ ᱯᱨᱚᱰᱟᱠᱥᱚᱱ ᱤᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱢᱟ᱾ ᱮᱱᱠᱷᱟᱱ ᱢᱩᱪᱟᱹᱫ ᱨᱮ ᱡᱚᱦᱟᱨ, ᱱᱚᱰᱮ ᱜᱮ ᱵᱷᱤᱰᱤᱭᱳ ᱢᱩᱪᱟᱹᱫᱚᱜ ᱠᱟᱱᱟ᱾ ᱵᱤᱱᱟᱹ ᱟᱝᱜᱽᱨᱟ ᱦᱚᱨᱚᱜ ᱢᱩᱪᱟᱹᱫ ᱦᱚᱨᱚᱜ ᱛᱮᱜᱮ᱾ ᱢᱟ ᱮᱱᱠᱷᱟᱱ ᱢᱩᱪᱟᱹᱫ ᱨᱮ ᱡᱚᱦᱟᱨ᱾